No, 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 no. ᱮ ᱜᱚ, ᱚᱲᱟᱜ ᱠᱷᱚᱱᱟᱜ ᱮᱢ ᱴᱷᱮᱞᱟᱣᱮᱜᱼᱟ, ᱴᱷᱮᱞᱟᱣᱮᱜᱼᱟᱢ, ᱞᱟᱸᱜᱟ ᱫᱚ ᱵᱟᱢ ᱵᱩᱡᱷᱟᱹᱣᱮᱜᱼᱟ? ᱥᱮ ᱴᱷᱮᱞᱟᱣ ᱫᱚ ᱨᱟᱹᱥᱠᱟᱹ ᱜᱮᱢ ᱵᱩᱡᱷᱟᱹᱣᱮᱜᱼᱟ? ᱮᱭᱟ, ᱟᱢᱟᱜ ᱫᱩᱲᱩᱵ ᱠᱟᱛᱷᱟᱢ ᱫᱩᱲᱩᱵ ᱠᱚᱜᱼᱟ, ᱡᱟᱦᱟᱸ ᱞᱮᱠᱟ ᱛᱮᱜᱮ ᱱᱟᱜ ᱤᱧ ᱥᱮᱴᱮᱨ ᱢᱮᱭᱟ ᱱᱟᱜ᱾ ᱟᱬᱜᱚ ᱮᱱ ᱫᱚ᱾ ᱟᱪᱪᱷᱟ, ᱟᱢ ᱞᱟᱹᱭ ᱢᱮᱥᱮ, ᱪᱮᱫ ᱠᱷᱟᱹᱛᱤᱨᱮᱢ ᱴᱷᱮᱞᱟᱣ ᱟᱠᱟᱜᱼᱟ? ᱦᱚᱲ ᱠᱚᱠᱚ ᱠᱚᱭᱚᱜᱮᱫ ᱞᱟᱝ ᱫᱚ, ᱞᱟᱡᱟᱣ ᱫᱚ ᱵᱟᱢ ᱵᱩᱡᱷᱟᱹᱣᱮᱜᱼᱟ? ᱭᱟ, ᱪᱮᱫ ᱞᱟᱡᱟᱣ ᱤᱧ ᱵᱩᱡᱷᱟᱹᱣᱟ? ᱭᱟ, ᱤᱧᱟᱜ ᱜᱟᱹᱰᱤ ᱤᱧᱤᱧ ᱴᱷᱮᱞᱟᱣᱟ, ᱚᱱᱟ ᱨᱮᱫᱚ ᱪᱮᱫ ᱞᱟᱡᱟᱣ? ᱟᱢ ᱫᱚ ᱞᱟᱡᱟᱣ ᱮᱢ ᱵᱩᱡᱷᱟᱹᱣᱮᱜᱼᱟ ᱥᱮ ᱵᱟᱝᱟ? ᱤᱧ ᱫᱚ ᱟᱹᱰᱤ ᱡᱳᱨᱤᱧ ᱞᱟᱡᱟᱜ ᱠᱟᱱᱟ᱾ ᱜᱟᱹᱰᱤ ᱫᱚ ᱵᱟᱭ ᱪᱟᱹᱞᱩᱭᱮᱫ ᱛᱮ ᱴᱷᱮᱞᱟᱣ ᱟᱠᱟᱜᱼᱟᱭ᱾ ᱭᱟ, ᱪᱮᱫ ᱵᱟᱢ ᱴᱷᱮᱞᱟᱣᱟ? ᱱᱤᱛᱚᱜ ᱯᱮᱴᱨᱳᱞ ᱡᱮ ᱱᱚᱝᱠᱟ ᱫᱟᱢ ᱟᱠᱟᱱᱟ, ᱢᱟᱱᱮ 110 ᱴᱟᱠᱟ ᱞᱤᱴᱟᱨ ᱫᱚ᱾ ᱟᱨ ᱜᱟᱹᱰᱤ ᱥᱩᱱᱩᱢ, ᱚᱱᱟ ᱥᱩᱱᱩᱢ ᱫᱩᱞ ᱵᱚᱫᱚᱞ ᱛᱮ ᱡᱩᱫᱤ ᱟᱨᱚ ᱪᱟᱣᱞᱮ ᱞᱟᱝ ᱠᱤᱨᱤᱧᱟ ᱢᱮᱱᱠᱷᱟᱱ, ᱢᱟᱱᱮ 5.5 ᱠᱤᱞᱳ ᱦᱩᱭᱩᱜ ᱛᱟᱞᱟᱝᱟ᱾ ᱤᱱᱟᱹ 5.5 ᱠᱤᱞᱳ ᱪᱟᱣᱞᱮ ᱛᱮᱜᱮ ᱢᱟᱱᱮ 10 ᱫᱤᱱ ᱜᱟᱱ ᱞᱟᱝ ᱡᱚᱢ ᱫᱚ᱾ ᱚᱱᱟᱛᱤᱧ ᱞᱟᱹᱭᱟ, ᱵᱚᱨᱪᱚᱝ ᱜᱟᱹᱰᱤ ᱨᱮ ᱥᱩᱱᱩᱢ ᱵᱟᱞᱟᱝ ᱫᱩᱞᱟ, ᱵᱚᱨᱪᱚᱝ ᱟᱢ ᱱᱚᱰᱮ ᱫᱩᱲᱩᱵ ᱛᱟᱞᱟᱝ ᱢᱮ, ᱴᱷᱮᱞᱟᱣ ᱠᱟᱛᱮᱧ ᱤᱫᱤ ᱢᱮᱭᱟ᱾ ᱠᱚᱧᱡᱩᱥ ᱨᱮᱱᱟᱜ ᱦᱚᱸ ᱥᱤᱢᱟᱹ ᱢᱮᱱᱟᱜᱼᱟ᱾ ᱜᱟᱹᱰᱤ ᱠᱟᱱᱛᱮ ᱯᱮᱴᱨᱳᱞ ᱫᱚ ᱵᱟᱝ ᱫᱩᱞ᱾ ᱭᱟ, ᱟᱢ ᱞᱟᱹᱭ ᱠᱮᱫ ᱜᱟᱹᱰᱤ ᱛᱮᱢ ᱪᱟᱞᱟᱜᱼᱟ, ᱜᱟᱹᱰᱤ ᱨᱮ ᱫᱩᱲᱩᱵ ᱠᱚᱜ ᱢᱮᱥᱮ᱾ ᱟᱢ ᱛᱤᱨᱤᱧ ᱥᱮᱴᱮᱨ ᱢᱮᱭᱟ, ᱛᱤᱨᱮ ᱵᱟᱝᱟ, ᱚᱱᱟ ᱫᱚ ᱤᱧᱤᱧ ᱵᱟᱲᱟᱭᱟ᱾ ᱟᱢ ᱫᱮᱞᱟ, ᱫᱮᱞᱟ, ᱦᱤᱡᱩᱜ ᱢᱮᱥᱮ, ᱫᱩᱲᱩᱵ ᱢᱮ, ᱫᱩᱲᱩᱵ᱾ ᱩᱱᱤ ᱩᱱᱟᱹᱜ ᱠᱟᱛᱷᱟᱭ ᱞᱟᱹᱭᱮᱜᱼᱟ, ᱟᱢ ᱫᱩᱲᱩᱵ ᱠᱟᱛᱷᱟᱢ ᱫᱩᱲᱩᱵ ᱠᱚᱜᱼᱟ ᱛᱚ, ᱤᱧ ᱡᱟᱦᱟᱸ ᱛᱤᱨᱮᱜᱤᱧ ᱥᱮᱴᱮᱨ ᱠᱮᱫ ᱢᱮ᱾ ᱚᱱᱠᱟ ᱡᱩᱫᱤ ᱞᱟᱡᱟᱣ ᱮᱢ ᱵᱩᱡᱷᱟᱹᱣ ᱠᱷᱟᱱ, ᱢᱮᱫᱦᱟ ᱫᱟᱯᱟᱞ ᱠᱟᱛᱟᱢ, ᱵᱩᱡᱷᱟᱹᱣ ᱠᱮᱜᱼᱟᱢ? ᱚᱲᱟᱜ ᱠᱚᱨᱮ ᱫᱚ ᱢᱮᱱᱟᱜ ᱠᱚᱣᱟ ᱥᱮ ᱵᱟᱝᱟ ᱴᱟᱹᱴᱤ ᱠᱚᱠᱚ ᱥᱤᱧ ᱟᱠᱟᱫ ᱫᱚ? ᱭᱟ, ᱚᱲᱟᱜ ᱠᱚᱨᱮ ᱢᱮᱱᱟᱜ ᱠᱚᱜᱮᱭᱟ᱾ ᱴᱟᱹᱴᱤ ᱫᱚ ᱢᱟᱱᱮ ᱰᱟᱹᱝᱨᱤ ᱢᱮᱨᱚᱢ ᱵᱟᱠᱚ ᱵᱚᱞᱚᱱ ᱠᱷᱟᱹᱛᱤᱨ ᱚᱱᱟ ᱠᱷᱟᱹᱛᱤᱨ ᱥᱤᱧ ᱟᱠᱟᱫ ᱠᱚ᱾ ᱚ ᱦᱚᱸ᱾ ᱵᱟᱢ ᱵᱩᱡᱷᱟᱹᱣ ᱫᱟᱲᱮᱭᱟᱜ ᱠᱟᱱᱟ᱾ ᱮ ᱦᱮᱢᱫᱚᱨ, ᱚᱠᱟ ᱥᱮᱫ ᱨᱮ ᱢᱮᱱᱟᱜ ᱢᱮᱭᱟ ᱭᱟ? ᱤᱭᱟᱹ, ᱠᱩᱴᱤ ᱦᱮᱡ ᱮᱱᱟᱢ ᱵᱟ? ᱦᱳᱭ ᱭᱟ, ᱦᱮᱢᱫᱚᱨ᱾ ᱤᱭᱟᱹ, ᱟᱨ ᱱᱟᱹᱭ ᱫᱚ ᱚᱠᱚᱭ ᱱᱟᱣᱟ ᱜᱮ ᱧᱮᱞᱮ ᱠᱟᱱ ᱫᱚ? ᱱᱟᱹᱭ ᱵᱟ? ᱦᱳᱭ᱾ ᱭᱟ, ᱱᱟᱹᱭ ᱫᱚᱭᱟ, ᱤᱧ ᱵᱟᱹᱦᱩ᱾ ᱟᱢ ᱵᱟᱹᱦᱩ? ᱦᱳᱭ᱾ ᱪᱮᱫ? ᱭᱟ, ᱱᱤᱡᱚᱨ ᱟᱢ ᱵᱟᱹᱦᱩ ᱜᱮ? ᱭᱟ, ᱦᱳᱭ, ᱱᱤᱡᱚᱨ ᱤᱧ ᱵᱟᱹᱦᱩ ᱜᱮ᱾ ᱟᱢ ᱟᱹᱰᱤ ᱮᱴᱟᱜ ᱜᱮᱢ ᱠᱩᱞᱤᱧ ᱠᱟᱱ ᱛᱟᱞᱟᱝ ᱫᱚᱭᱟ᱾ ᱭᱟ, ᱛᱤᱥ ᱠᱚᱨᱮᱢ ᱵᱟᱯᱞᱟᱭᱮᱱᱟ? ᱵᱟᱯᱞᱟ ᱨᱮᱦᱚᱸ ᱭᱟ ᱵᱟᱢ ᱦᱚᱦᱚ ᱟᱹᱫᱤᱧ ᱫᱚ, ᱚᱱᱟ ᱠᱷᱟᱹᱛᱤᱨ ᱵᱟᱹᱧ ᱵᱟᱲᱟᱭ ᱫᱟᱲᱮᱭᱟᱫᱟ᱾ ᱭᱟ, ᱦᱮᱢᱫᱚᱨ, ᱵᱮᱥ ᱛᱮᱫᱚ ᱵᱟᱹᱧ ᱵᱟᱯᱞᱟ ᱟᱠᱟᱱᱟ, ᱢᱟᱱᱮᱧ ᱠᱩᱢᱵᱽᱲᱩ ᱟᱹᱜᱩ ᱟᱠᱟᱫᱮᱭᱟ᱾ ᱤᱧ ᱢᱮᱱᱟᱹᱧ ᱵᱮᱥ ᱛᱤᱧ ᱵᱟᱯᱞᱟ ᱮᱱ ᱠᱷᱟᱱ ᱭᱟ ᱩᱱᱟᱹᱜ ᱪᱮᱫᱟᱜ ᱮᱢ ᱠᱷᱚᱨᱪᱟᱭᱟ ᱞᱟᱹᱭ ᱢᱮᱥᱮ? ᱚᱱᱟᱛᱮ ᱤᱧ ᱫᱚᱧ ᱠᱩᱢᱵᱽᱲᱩ ᱟᱹᱜᱩ ᱠᱮᱫᱮᱭᱟ, ᱵᱟᱲᱟᱭ ᱠᱮᱜᱼᱟᱢ? ᱴᱷᱤᱠ ᱠᱟᱜ ᱢᱮᱭᱟ ᱠᱩᱴᱤ, ᱵᱮᱥ ᱛᱮ ᱵᱟᱢ ᱵᱟᱯᱞᱟ ᱟᱠᱟᱱᱟ᱾ ᱡᱩᱫᱤ ᱦᱚᱸ ᱵᱮᱥ ᱛᱮᱢ ᱵᱟᱯᱞᱟ ᱠᱚᱜᱼᱟ, ᱭᱟ, ᱤᱧ ᱫᱚ ᱵᱟᱹᱧ ᱥᱮᱱ ᱫᱟᱲᱮ ᱠᱚᱜᱼᱟ᱾ ᱪᱮᱫᱟᱜ? ᱭᱟ, ᱡᱩᱫᱤ ᱦᱚᱸᱧ ᱥᱮᱱ ᱠᱚᱜᱼᱟ, ᱟᱢ ᱵᱟᱠᱷᱨᱟ ᱡᱟᱦᱟᱱᱟᱜ ᱜᱤᱯᱷᱴ ᱜᱤᱧ ᱤᱫᱤ ᱠᱮᱭᱟ ᱥᱮ ᱵᱟᱝᱟ? ᱦᱳᱭ᱾ ᱡᱩᱫᱤ ᱦᱚᱸ ᱜᱤᱯᱷᱴ ᱤᱧ ᱤᱫᱤ ᱠᱮᱭᱟ, ᱢᱟᱱᱮ ᱦᱩᱰᱤᱧ ᱦᱩᱰᱤᱧ ᱡᱤᱱᱤᱥ ᱤᱧ ᱤᱫᱤ ᱛᱮᱦᱚᱸ ᱱᱚᱛᱮ ᱞᱟᱡᱟᱣ ᱯᱟᱲᱟ, ᱟᱨᱦᱚᱸ ᱢᱟᱨᱟᱝ ᱧᱚᱜ ᱡᱤᱱᱤᱥ ᱦᱚᱸ ᱤᱫᱤ ᱦᱚᱸ ᱵᱟᱭ ᱥᱚᱢᱵᱷᱚᱵᱚᱜᱼᱟ ᱭᱟ᱾ ᱟᱸᱡᱚᱢ ᱢᱮ, ᱟᱫᱚᱧ ᱢᱮᱱᱟ ᱟᱨᱦᱚᱸ ᱤᱱᱟᱹ ᱯᱩᱭᱥᱟᱹ ᱛᱮᱜᱮ ᱡᱩᱫᱤ ᱟᱹᱵᱤᱱ ᱦᱚᱦᱚ ᱠᱟᱛᱮ ᱱᱚᱰᱮᱧ ᱡᱚᱢ ᱦᱚᱪᱚ ᱞᱮᱵᱤᱱ ᱠᱷᱟᱱ ᱜᱟᱱ ᱠᱚᱜᱼᱟ᱾ ᱤᱱᱟᱹ ᱠᱷᱟᱱ ᱟᱹᱞᱤᱧ ᱦᱚᱸ ᱠᱩᱥᱤ ᱟᱨ ᱟᱹᱵᱤᱱ ᱦᱚᱸ ᱠᱩᱥᱤ᱾ ᱭᱟ, ᱟᱹᱰᱤ ᱜᱷᱟᱹᱲᱤᱡ ᱨᱟᱪᱟ ᱨᱮᱵᱚᱱ ᱛᱤᱸᱜᱩᱭᱮᱱ ᱛᱮᱵᱚᱱ ᱨᱚᱯᱚᱲᱮᱱᱟ, ᱫᱮᱞᱟ᱾ ᱭᱟ, ᱚᱱᱛᱮ ᱫᱚ ᱵᱟᱝᱟ᱾ ᱚᱱᱟ ᱫᱟᱨᱮ ᱵᱩᱴᱟᱹ ᱥᱮᱱ ᱜᱮ ᱫᱮᱞᱟ᱾ ᱫᱟᱨᱮ ᱵᱩᱴᱟᱹ? ᱦᱳᱭ᱾ ᱮᱱᱟ ᱫᱟᱹᱭ, ᱟᱹᱵᱤᱱ ᱫᱚ ᱟᱹᱰᱤ ᱠᱩᱥᱤ ᱨᱟᱹᱥᱠᱟᱹ ᱨᱮ ᱢᱮᱱᱟᱜ ᱵᱤᱱᱟ ᱵᱟᱥᱮ? ᱩᱱ ᱢᱟᱨᱟᱝ ᱚᱲᱟᱜ ᱫᱩᱣᱟᱹᱨ ᱟᱨ ᱵᱮᱥ ᱵᱮᱥᱟᱜ ᱮᱢ ᱦᱚᱨᱚᱜ ᱵᱟᱸᱫᱮᱭᱮᱜᱼᱟ᱾ ᱪᱷᱤ ᱱᱟ ᱢᱟᱹᱭ, ᱚᱱᱟ ᱠᱟᱛᱷᱟ ᱟᱞᱚᱢ ᱞᱟᱹᱭᱟ᱾ ᱱᱩᱭ ᱠᱩᱧᱡᱩ ᱥᱮᱨᱚᱞ ᱴᱷᱮᱱ ᱥᱮ ᱚᱱᱟᱢ ᱟᱥᱚᱜ ᱠᱟᱱᱟ? ᱱᱚᱜᱼᱚ ᱱᱚᱣᱟ ᱢᱚᱝᱜᱚᱞ ᱥᱩᱛᱨᱚᱢ ᱧᱮᱞᱮᱫ ᱫᱚ, ᱱᱚᱣᱟ ᱫᱚ ᱥᱚᱱᱟ ᱨᱮᱱᱟᱜ ᱠᱟᱱᱛᱮ᱾ ᱟᱫᱚ? ᱱᱚᱣᱟ ᱫᱚ ᱜᱤᱱᱴᱤ ᱪᱚᱛᱚᱫ᱾ ᱟᱨ ᱱᱚᱜᱼᱚ ᱱᱚᱣᱟ ᱥᱟᱹᱲᱤ ᱵᱟᱢ ᱧᱮᱞᱮᱜᱼᱟ? ᱱᱚᱣᱟ ᱦᱚᱨᱮᱠ ᱢᱟᱞ ᱥᱟᱹᱲᱤ, ᱱᱚᱣᱟ 150 ᱴᱟᱠᱟ ᱫᱟᱢ᱾ ᱟᱨ ᱱᱩᱱ ᱢᱟᱨᱟᱝ ᱚᱲᱟᱜ ᱮᱢ ᱧᱮᱞᱮᱫ ᱫᱚ, ᱱᱚᱣᱟ ᱫᱚ ᱞᱮᱵᱚᱨ ᱯᱩᱭᱥᱟᱹ ᱵᱟᱧᱪᱟᱣ ᱞᱟᱹᱜᱤᱫ ᱤᱧ ᱜᱮ ᱰᱟᱹᱝᱨᱤ ᱞᱮᱠᱟᱭ ᱠᱷᱟᱴᱟᱣ ᱟᱠᱟᱫᱤᱧᱟ᱾ ᱱᱚᱜᱼᱚᱭ ᱱᱮᱛᱟᱨ ᱦᱟᱹᱨᱤᱡ ᱦᱚᱸ ᱰᱟᱸᱰᱟ ᱠᱚ ᱦᱟᱹᱥᱩᱧ ᱠᱟᱱ ᱜᱮᱭᱟ᱾ ᱟᱢ ᱫᱚ ᱯᱟᱞᱮ ᱢᱟᱹᱭ ᱵᱮᱥ ᱨᱮᱜᱮ ᱢᱮᱱᱟᱜ ᱟᱠᱟᱫ ᱢᱮᱭᱟ᱾ ᱪᱮᱫ ᱠᱟᱛᱷᱟ ᱱᱟᱢ ᱞᱟᱹᱭᱮᱜᱼᱟ ᱫᱟᱹᱭ? ᱟᱢᱤᱡ ᱠᱷᱚᱱᱟᱜ ᱫᱚ ᱤᱧᱤᱡ ᱜᱮ ᱰᱷᱮᱨᱮ ᱠᱩᱧᱡᱩᱥᱟ᱾ ᱱᱚᱜᱼᱚᱭ ᱡᱮ ᱱᱚᱸᱰᱮ ᱞᱤᱧ ᱦᱮᱡ ᱮᱱ ᱫᱚ ᱜᱟᱹᱰᱤ ᱛᱮ, ᱜᱟᱹᱰᱤ ᱫᱚ ᱪᱟᱹᱞᱩ ᱠᱟᱛᱮ ᱫᱚ ᱵᱟᱭ ᱟᱹᱜᱩ ᱞᱮᱜᱼᱟ, ᱴᱷᱮᱞᱟ ᱴᱷᱮᱞᱟ ᱛᱮ ᱟᱹᱜᱩ ᱠᱮᱜᱼᱟ᱾ ᱪᱮᱫ ᱫᱩᱲᱩᱵ ᱫᱩᱲᱩᱵ ᱠᱷᱟᱡ ᱫᱚ ᱴᱷᱮᱞᱟ ᱴᱷᱮᱞᱟ ᱛᱮ ᱟᱹᱜᱩ ᱠᱮᱜᱼᱟ᱾ ᱯᱮᱴᱨᱳᱞ ᱵᱟᱧᱪᱟᱣ ᱠᱷᱟᱹᱛᱤᱨ ᱛᱮ ᱜᱟᱹᱰᱤ ᱴᱷᱮᱞᱟ ᱴᱷᱮᱞᱟ ᱛᱮᱞᱤᱧ ᱟᱹᱜᱩ ᱠᱟᱜᱼᱟ᱾ ᱟᱨ ᱵᱟᱰᱟᱭᱟᱢ ᱫᱟᱹᱭ, ᱯᱷᱳᱱ ᱦᱤᱡᱩᱜ ᱫᱚ, ᱯᱷᱳᱱ ᱫᱚ ᱢᱤᱫ ᱫᱷᱟᱣ ᱨᱮᱫᱚ ᱵᱟᱭ ᱨᱤᱥᱤᱵᱷ ᱛᱟᱠᱚᱣᱟ᱾ ᱪᱮᱫᱟᱜ? ᱪᱮᱫᱟᱜ ᱥᱮ ᱯᱷᱳᱱ ᱨᱮ ᱯᱩᱭᱥᱟᱹ ᱮᱢ ᱠᱟᱛᱮ ᱦᱮᱞᱳ ᱴᱤᱱᱮ ᱞᱟᱜᱟᱣ ᱟᱠᱟᱫ ᱠᱷᱟᱹᱛᱤᱨ᱾ ᱚᱱᱟ ᱡᱩᱫᱤ ᱵᱟᱠᱚ ᱟᱸᱡᱚᱢ ᱞᱮᱜᱼᱟ, ᱪᱮᱫ ᱮ ᱞᱟᱵᱷ ᱠᱮᱜᱼᱟ? ᱩᱱᱤᱭᱟᱜ ᱫᱚ ᱚᱱᱟ ᱜᱮᱛᱟᱭ ᱦᱤᱥᱟᱹᱵ᱾ ᱠᱩᱴᱤᱭᱟ, ᱦᱮᱸ᱾ ᱱᱚᱣᱟ ᱫᱟᱨᱮ ᱵᱩᱴᱟᱹ ᱨᱮ ᱛᱤᱱᱟᱹᱜ ᱦᱮᱢᱟᱞ ᱵᱩᱡᱷᱟᱹᱜ ᱠᱟᱱᱟ᱾ ᱦᱳᱭ᱾ ᱢᱮᱱᱠᱷᱟᱱ ᱟᱢ ᱫᱚ ᱚᱲᱟᱜ ᱨᱮᱫᱚ ᱯᱷᱮᱱ ᱵᱟᱢ ᱞᱟᱜᱟᱣ ᱟᱠᱟᱫᱼᱟ ᱥᱮ ᱪᱮᱫ? ᱭᱟ, ᱚᱲᱟᱜ ᱨᱮ ᱯᱷᱮᱱ ᱵᱟ? ᱦᱳᱭ᱾ ᱭᱟ, ᱯᱷᱮᱱ ᱫᱚ ᱵᱟᱝ, ᱮᱥᱤ ᱦᱚᱸᱧ ᱞᱟᱜᱟᱣ ᱟᱠᱟᱫᱼᱟ᱾ ᱦᱮᱸ? ᱮᱥᱤ ᱦᱚᱸᱢ ᱞᱟᱜᱟᱣ ᱟᱠᱟᱫᱼᱟ? ᱟᱫᱚ ᱚᱸᱰᱮ ᱜᱮᱞᱟᱝ ᱵᱚᱞᱚ ᱠᱚᱜᱼᱟ, ᱢᱮᱱᱠᱷᱟᱱ ᱫᱚ ᱟᱹᱰᱤ ᱪᱚᱨᱚᱠ ᱟᱨᱦᱚᱸ ᱵᱩᱡᱷᱟᱹᱣ ᱠᱚᱜᱼᱟ᱾ ᱭᱟ, ᱵᱟᱲᱟᱭ᱾ ᱢᱮᱱᱠᱷᱟᱱ ᱟᱸᱡᱚᱢ ᱢᱮ᱾ ᱦᱚᱸ᱾ ᱭᱟ, ᱚᱱᱟ ᱡᱩᱫᱤ ᱪᱟᱹᱞᱩᱜᱼᱟ ᱢᱮᱱᱠᱷᱟᱱ ᱫᱚ, ᱦᱳᱭ᱾ ᱭᱟ, ᱵᱤᱞ ᱰᱷᱮᱨᱚᱜ ᱫᱚ᱾ ᱚᱦᱚ, ᱚᱱᱟ ᱠᱷᱟᱹᱛᱤᱨ ᱵᱟ? ᱚᱱᱟ ᱠᱷᱟᱹᱛᱤᱨ ᱛᱮ ᱱᱚᱛᱮ ᱱᱚᱣᱟ ᱫᱟᱨᱮ ᱵᱩᱴᱟᱹ ᱨᱮᱞᱟᱝ ᱫᱩᱲᱩᱵ ᱟᱠᱟᱱᱟ᱾ ᱚᱦᱚ᱾ ᱦᱳ, ᱴᱷᱤᱠ ᱜᱮᱭᱟ, ᱚᱱᱟ ᱠᱟᱛᱷᱟ ᱠᱚᱫᱚ ᱪᱷᱟᱲᱟ, ᱱᱚᱜᱼᱚᱭ ᱟᱢ ᱞᱟᱹᱜᱤᱫ ᱤᱧ ᱟᱹᱜᱩ ᱛᱚᱨᱟ ᱟᱠᱟᱫᱼᱟ᱾ ᱤᱧ ᱞᱟᱹᱜᱤᱫ ᱮᱢ ᱟᱹᱜᱩ ᱛᱚᱨᱟ ᱟᱠᱟᱫᱼᱟ? ᱦᱳᱭ᱾ ᱟᱪᱪᱷᱟ, ᱦᱮᱸᱭᱟ, ᱠᱩᱴᱤ᱾ ᱦᱚᱸ᱾ ᱟᱞᱟᱝ ᱢᱟ ᱩᱱ ᱥᱮᱫᱟᱭ ᱠᱷᱚᱱ ᱞᱟᱝ ᱜᱟᱛᱮᱜᱼᱟ, ᱦᱳᱭ, ᱦᱮᱸ? ᱦᱚᱸ᱾ ᱟᱢ ᱢᱟ ᱛᱷᱩ ᱜᱤᱰᱤ ᱯᱟᱱ ᱦᱚᱸ ᱥᱮ ᱪᱚᱯᱚᱡ ᱪᱚᱠᱞᱮᱴ ᱦᱚᱸ ᱵᱟᱢ ᱟᱹᱜᱩᱭ ᱛᱟᱦᱮᱱ, ᱟᱨ ᱛᱮᱦᱮᱧ ᱫᱚ ᱚᱠᱟ ᱠᱩᱥᱤ ᱛᱮᱭᱟ ᱯᱩᱨᱟᱹ ᱟᱹᱲᱩ ᱪᱚᱯ ᱭᱟᱢ ᱟᱹᱜᱩ ᱟᱠᱟᱫ ᱫᱚ? ᱭᱟ, ᱪᱮᱫ ᱤᱧ ᱞᱟᱹᱭᱟᱢᱟ, ᱤᱨᱤᱞᱤᱧ ᱠᱚᱲᱟᱭ ᱟᱹᱜᱩ ᱛᱚᱨᱟ ᱞᱮᱫ ᱛᱟᱦᱮᱱᱮ᱾ ᱱᱚᱣᱟ ᱦᱚᱸ ᱯᱟᱨᱟ ᱵᱟᱹᱦᱩᱭ ᱡᱚᱢᱮᱫ ᱛᱟᱦᱮᱸᱫ, ᱤᱧᱤᱧ ᱢᱟᱱᱟ ᱠᱮᱫᱮᱭᱟ᱾ ᱢᱮᱛᱟᱭ ᱠᱟᱹᱱᱟᱹᱧ, ᱡᱟᱦᱟᱸ ᱥᱮᱫ ᱞᱟᱝ ᱪᱟᱞᱟᱜ ᱫᱚ, ᱤᱫᱤ ᱛᱚᱨᱟᱭᱟᱞᱟᱝ᱾ ᱚᱱᱟ ᱛᱮᱞᱤᱧ ᱡᱚᱢ ᱥᱟᱨᱮᱡ ᱠᱮᱜᱼᱟ᱾ ᱦᱮᱸ ᱛᱮᱭᱟ ᱠᱩᱴᱤ, ᱟᱫᱚ ᱟᱹᱵᱤᱱᱟᱜ ᱡᱚᱢ ᱥᱟᱨᱮᱡ ᱵᱤᱱ ᱡᱚᱢ ᱦᱚᱪᱚ ᱠᱤᱫᱤᱧᱟ᱾ ᱤᱭᱟᱹ, ᱟᱹᱞᱤᱧ ᱫᱚᱞᱤᱧ ᱟᱹᱜᱩ ᱞᱮᱫ ᱛᱟᱦᱮᱸᱫ ᱟᱢ ᱡᱚᱢ ᱞᱟᱹᱜᱤᱫ ᱫᱚ ᱵᱟᱝᱟ᱾ ᱟᱹᱞᱤᱧ ᱞᱤᱧ ᱵᱷᱟᱹᱵᱤ ᱞᱮᱫᱼᱟ ᱡᱮ, ᱢᱟᱱᱮ, ᱦᱚᱨ ᱨᱮ ᱡᱩᱫᱤ ᱨᱮᱸᱜᱮᱡ ᱠᱮᱞᱤᱧ ᱧᱟᱢ ᱠᱷᱟᱱ ᱱᱚᱣᱟ ᱞᱤᱧ ᱡᱚᱢ ᱠᱮᱭᱟ ᱦᱚᱥᱠᱚᱢ᱾ ᱢᱮᱱᱠᱷᱟᱱ ᱦᱚᱨ ᱨᱮᱢᱟ ᱵᱟᱝ ᱡᱚᱢ ᱥᱟᱱᱟ ᱞᱮᱫ ᱞᱤᱧ᱾ ᱚᱱᱟᱛᱮ ᱱᱚᱰᱮᱧ ᱟᱹᱜᱩ ᱥᱮᱴᱮᱨ ᱠᱮᱜᱼᱟ᱾ ᱤᱧᱤᱧ ᱢᱮᱱᱟ, ᱪᱮᱫᱟᱜ ᱵᱮᱠᱟᱨ ᱜᱤᱰᱤᱭᱟ? ᱟᱢ ᱛᱤᱱᱟᱹᱜ ᱮᱢ ᱡᱚᱢ ᱠᱟᱜᱼᱟ? ᱦᱮᱸ ᱥᱮ? ᱮᱜᱳ, ᱮᱭᱟᱢ ᱚᱠᱟᱭᱮᱱᱟ? ᱫᱮᱥᱮ ᱜᱤᱞᱟᱹᱥ ᱨᱮ ᱫᱟᱜ ᱟᱹᱜᱩᱭ ᱢᱮ᱾ ᱛᱷᱚᱲᱟ ᱟᱹᱭᱴᱷᱟᱹ ᱞᱟᱹᱰᱩ ᱡᱚᱢ ᱦᱚᱪᱚ ᱠᱤᱫᱤᱧᱟ᱾ ᱱᱚᱣᱟ ᱦᱚᱸ ᱛᱟᱨ ᱛᱤᱱᱟᱹᱜ ᱫᱤᱱ ᱨᱮᱱᱟᱜ ᱠᱟᱱ ᱪᱚᱝ? ᱦᱮᱸ ᱛᱮᱭᱟ ᱠᱩᱴᱤ, ᱤᱨᱤᱞ ᱢᱮ ᱠᱚᱲᱟ ᱫᱚ ᱛᱤᱥᱮ ᱦᱮᱡ ᱞᱮᱱᱟ? ᱦᱮᱸ ᱛᱮᱭᱟ, ᱟᱫᱚ ᱡᱚᱢ ᱨᱮᱫᱚ ᱵᱟᱢ ᱴᱷᱤᱠᱟᱹ ᱫᱟᱲᱮᱭᱟᱜ ᱠᱟᱱᱟ᱾ ᱚᱦᱚ, ᱟᱢ ᱫᱚ ᱪᱤᱠᱟᱹᱛᱮᱢ ᱡᱚᱢ ᱨᱮᱫᱚᱢ ᱴᱷᱤᱠᱟᱹᱭᱟ? ᱭᱟ, ᱟᱢᱟᱜ ᱠᱤᱨᱤᱧ ᱠᱟᱛᱮ ᱜᱮ ᱵᱟᱢ ᱡᱚᱢ᱾ ᱭᱟ, ᱤᱨᱤᱞᱤᱧ ᱠᱚᱲᱟ ᱫᱚ 5 ᱫᱤᱱ ᱢᱟᱲᱟᱝ ᱨᱮ ᱦᱮᱡ ᱞᱮᱱ ᱛᱟᱦᱮᱸᱱᱮ᱾ ᱮᱜᱳ, ᱦᱮᱡ ᱦᱚᱫᱚᱜ ᱢᱮᱭᱟ᱾ 5 ᱫᱤᱱ ᱢᱟᱲᱟᱝ ᱨᱮᱱᱟᱜ ᱡᱚᱢ ᱦᱚᱪᱚ ᱠᱟᱫᱮᱭᱟ ᱩᱱᱤ ᱥᱮᱬᱟ᱾ ᱦᱮᱸ, ᱫᱟᱫᱟ᱾ ᱭᱟ, ᱟᱢ ᱢᱟᱧ ᱞᱟᱹᱭᱟᱢ ᱢᱮ, ᱜᱤᱞᱟᱹᱥ ᱨᱮ ᱫᱟᱜ ᱟᱹᱜᱩ, ᱱᱚᱣᱟ ᱢᱚᱜᱽ ᱨᱮᱢ ᱟᱹᱜᱩ ᱠᱮᱫ ᱫᱚ᱾ ᱟᱫᱚ ᱜᱤᱞᱟᱹᱥ ᱨᱤᱧ ᱟᱹᱜᱩᱭᱟ, ᱜᱤᱞᱟᱹᱥ ᱡᱩᱫᱤ ᱨᱟᱹᱯᱩᱫ ᱞᱮᱱᱠᱷᱟᱱ ᱟᱨ ᱚᱱᱟ ᱦᱚᱸ ᱟᱢ ᱜᱮ ᱦᱟᱸᱜ ᱨᱚᱦᱮᱫ ᱤᱧᱟ ᱦᱟᱸᱜ᱾ ᱦᱚᱸ, ᱴᱷᱤᱠ ᱜᱮᱭᱟ, ᱟᱹᱞᱤᱧ ᱱᱚᱰᱮ ᱞᱤᱧ ᱫᱩᱲᱩᱵ ᱟᱠᱟᱱᱟ, ᱫᱩ ᱪᱟ ᱞᱚᱞᱚ ᱟᱹᱜᱩᱭ ᱢᱮ᱾ ᱴᱷᱤᱠ ᱜᱮᱭᱟ᱾ ᱟᱨ ᱟᱸᱡᱚᱢ ᱢᱮ᱾ ᱵᱟᱰᱟᱭ ᱜᱮᱭᱟᱹᱧ᱾ ᱟᱨᱟᱜ ᱪᱟᱧ ᱵᱮᱱᱟᱣᱟ ᱟᱨ ᱠᱟᱹᱡ ᱪᱩᱞᱩᱝ ᱪᱤᱱᱤᱭᱟᱜᱼᱟ᱾ ᱦᱳᱭ ᱫᱩ᱾ ᱦᱳᱭ, ᱪᱟᱞᱟᱜ ᱠᱟᱱᱟ᱾ ᱮᱛᱮ ᱦᱮᱸ ᱫᱚ? ᱦᱳᱭ, ᱠᱩᱴᱤ᱾ ᱱᱚᱝᱠᱟ ᱨᱟᱹᱜᱤ ᱨᱟᱹᱜᱤ ᱢᱮᱛᱟᱜ ᱢᱮ ᱫᱚ᱾ ᱭᱟ, ᱨᱟᱹᱜᱤ ᱨᱟᱹᱜᱤ᱾ ᱭᱟ, ᱠᱩᱲᱤ ᱦᱚᱯᱚᱱ ᱫᱚᱠᱚ ᱤᱱᱠᱟᱹᱱ ᱜᱮᱭᱟ᱾ ᱪᱮᱫ ᱞᱮᱠᱟᱛᱮ ᱯᱩᱭᱥᱟᱹ ᱵᱟᱧᱪᱟᱜᱼᱟ, ᱚᱱᱟ ᱫᱚ ᱱᱟᱥᱮᱱᱟᱜ ᱦᱚᱸ ᱵᱩᱫᱷᱤ ᱜᱮᱭᱟᱱ ᱜᱮ ᱵᱟᱹᱪᱩᱜ ᱛᱟᱠᱚᱣᱟ᱾ ᱚ ᱦᱚᱸ᱾ ᱚᱱᱟ ᱠᱷᱟᱹᱛᱤᱨ ᱚᱱᱠᱟᱭ ᱞᱟᱹᱭ ᱠᱮᱜᱼᱟ ᱵᱟ? ᱚᱱᱟ ᱠᱷᱟᱹᱛᱤᱨ ᱚᱱᱠᱟᱭ ᱞᱟᱹᱭ ᱠᱮᱜᱼᱟ᱾ ᱦᱳᱭ, ᱚᱱᱟ ᱢᱟ ᱴᱷᱤᱠ ᱫᱟᱲᱮᱭᱟᱜ ᱠᱟᱱ ᱜᱤᱭᱟᱹᱧ ᱤᱧ ᱦᱚᱸ᱾ ᱮ, ᱥᱩᱱᱫᱚᱨ ᱵᱟᱹᱵᱩ᱾ ᱦᱮᱸ᱾ ᱦᱮᱡ ᱞᱮᱱ ᱢᱮᱥᱮ ᱫᱮᱞᱟ ᱚᱱᱛᱮ᱾ ᱦᱮᱸ, ᱦᱮᱱᱫᱚᱨ ᱵᱟᱹᱵᱩ᱾ ᱭᱟ, ᱚᱠᱚᱭ ᱠᱚᱲᱟ ᱜᱤᱫᱽᱨᱟᱹ ᱩᱱᱤ ᱫᱚ? ᱮ ᱵᱟ, ᱩᱱᱤ ᱠᱚᱲᱟ ᱜᱤᱫᱽᱨᱟᱹ ᱫᱚ ᱟᱹᱞᱤᱧ ᱞᱤᱧ ᱜᱟᱛᱮ ᱜᱮᱭᱟ, ᱟᱹᱞᱤᱧ ᱜᱟᱛᱮ ᱜᱤᱫᱽᱨᱟᱹ ᱠᱟᱱᱟᱭ᱾ ᱜᱟᱛᱮ, ᱟᱫᱚ ᱚᱠᱟᱛᱮ ᱦᱮᱡ ᱟᱠᱟᱱᱟ? ᱟᱵᱚ ᱚᱲᱟᱜ ᱦᱤᱨᱤ ᱦᱮᱡ ᱟᱠᱟᱱᱟᱭ᱾ ᱟᱵᱚ ᱚᱲᱟᱜ ᱦᱤᱨᱤ ᱦᱮᱡ ᱟᱠᱟᱱᱟ᱾ ᱟᱫᱚ ᱭᱟ, ᱱᱚᱝᱠᱟ ᱛᱤᱱᱟᱹᱜ ᱫᱤᱱᱮ ᱛᱟᱦᱮᱱᱟ ᱟᱫᱚ ᱚᱲᱟᱜ ᱫᱚ? ᱮ ᱵᱟ, ᱟᱡ ᱥᱩᱢᱩᱝ ᱫᱚ ᱵᱟᱝᱟ, ᱟᱨᱦᱚᱸ ᱟᱡ ᱵᱟᱹᱦᱩ ᱦᱚᱸ ᱦᱮᱡ ᱟᱠᱟᱱᱟ᱾ ᱟᱡ ᱵᱟᱹᱦᱩ ᱦᱚᱸ ᱦᱮᱡ ᱟᱠᱟᱱᱟ? ᱦᱳᱭ᱾ ᱭᱟ ᱢᱟ, ᱭᱟ, ᱟᱢ ᱫᱚ ᱢᱤᱫᱴᱤᱡ ᱜᱟᱛᱮ ᱜᱤᱫᱽᱨᱟᱹ ᱫᱚ ᱢᱟᱱᱮ ᱯᱟᱨᱟᱵᱽ ᱱᱟᱹᱭ ᱯᱩᱱᱟᱹᱭ ᱟᱢ ᱱᱤᱛᱚᱜ ᱜᱟᱛᱮ ᱜᱤᱫᱽᱨᱟᱹᱢ ᱦᱚᱦᱚ ᱟᱠᱟᱫ, ᱟᱢᱟᱜ ᱤᱭᱟᱹ ᱦᱩᱸᱥ ᱢᱮᱱᱟᱜᱼᱟ ᱥᱮ? ᱮ ᱵᱟ, ᱨᱩᱣᱟᱹᱲᱟᱠᱤᱱ ᱦᱟᱸᱜ᱾ ᱛᱮᱦᱮᱧ ᱜᱮᱛᱚ? ᱦᱳᱭ᱾ ᱭᱟ, ᱦᱳᱭ, ᱚᱱᱟᱜᱤᱧ ᱠᱩᱞᱤᱭᱮᱫ ᱢᱮ, ᱟᱹᱛᱷᱟᱹᱲᱤ ᱫᱤᱱ ᱨᱮ ᱟᱢ ᱛᱤᱱᱟᱹᱜ ᱫᱤᱱ ᱠᱚ ᱦᱚᱦᱚᱣᱟᱢ ᱠᱟᱱᱟ? ᱛᱤᱱᱟᱹᱜ ᱫᱤᱱ ᱠᱚ ᱦᱚᱦᱚᱣᱟᱢ ᱠᱟᱱᱟ? ᱟᱨ ᱤᱧ ᱚᱱᱠᱟ ᱯᱮᱲᱟ ᱦᱤᱨᱤ ᱠᱚ ᱵᱟᱠᱚ ᱦᱚᱦᱚᱣᱟᱹᱧ ᱠᱟᱱᱟ, ᱤᱧ ᱦᱟᱲᱟᱢ ᱪᱟᱵᱟᱭᱮᱱᱟ, ᱚᱠᱚᱭ ᱠᱚ ᱦᱚᱦᱚᱣᱟᱹᱧ ᱠᱟᱱᱟ? ᱮ ᱵᱟ, ᱨᱩᱣᱟᱹᱲᱟᱠᱤᱱ ᱦᱟᱸᱜ᱾ ᱭᱟ, ᱦᱳᱭ, ᱚᱱᱟᱜᱤᱧ ᱞᱟᱹᱭᱮᱜᱼᱟ, ᱵᱟᱝᱠᱷᱟᱱ ᱟᱢ ᱟᱠᱷᱟᱭ ᱢᱩᱠᱷᱟᱹᱭ ᱛᱮ ᱟᱹᱛᱷᱟᱹᱲᱤ ᱫᱤᱱ ᱨᱮᱢ ᱠᱷᱚᱨᱪᱟ ᱦᱚᱪᱚ ᱵᱚᱱ ᱞᱟᱹᱜᱤᱫ ᱱᱟᱜ᱾ ᱦᱮᱸᱭᱟ ᱦᱮᱢᱫᱟ᱾ ᱦᱳᱭ᱾ ᱱᱩᱭ ᱦᱟᱲᱟᱢ ᱫᱚ ᱚᱠᱚᱭ ᱠᱟᱱᱟᱭ? ᱜᱩᱛᱤᱢ ᱫᱚᱦᱚ ᱠᱟᱫᱮᱭᱟ ᱥᱮ ᱪᱮᱫ? ᱭᱟ, ᱡᱩᱫᱤ ᱜᱩᱛᱤᱢ ᱫᱚᱦᱚ ᱠᱟᱫᱮᱭᱟ ᱢᱮᱱᱠᱷᱟᱱ, ᱭᱟ, ᱫᱚᱛᱚ ᱛᱟᱹᱱᱤᱡ ᱠᱤᱨᱤᱧᱟᱭ ᱢᱮ, ᱪᱤᱨᱟᱹ ᱪᱤᱨᱟᱹ ᱫᱚᱛᱚ ᱛᱮᱭᱟ ᱢᱟᱱᱮᱢ ᱫᱚᱦᱚ ᱠᱟᱫᱮ ᱫᱚ᱾ ᱭᱟ, ᱩᱱᱟᱹᱜ ᱠᱩᱧᱡᱩᱥᱟ ᱥᱮᱭᱟ᱾ ᱭᱟ, ᱱᱩᱭ ᱫᱚ ᱜᱩᱛᱤ ᱫᱚᱭ ᱵᱟᱝ ᱠᱟᱱᱟ᱾ ᱟᱫᱚ? ᱭᱟ, ᱱᱩᱭ ᱫᱚ ᱤᱧ ᱵᱟᱵᱟ ᱠᱟᱱᱟᱭ᱾ ᱚᱦᱚ, ᱟᱢ ᱵᱟᱵᱟ ᱠᱟᱱᱟᱭ ᱵᱟᱝ? ᱦᱳᱭ᱾ ᱭᱟ, ᱵᱟᱝᱟ, ᱟᱫᱚ ᱚᱱᱟ ᱪᱤᱨᱟᱹ ᱪᱤᱨᱟᱹ ᱫᱚᱛᱚᱭ ᱦᱚᱨᱚᱜ ᱟᱠᱟᱫ ᱥᱮ, ᱤᱧ ᱵᱷᱟᱹᱵᱤ ᱠᱤᱧ ᱯᱟᱞᱮ ᱜᱩᱛᱤ ᱠᱚᱢ ᱫᱚᱦᱚ ᱟᱠᱟᱫ ᱠᱚᱣᱟ᱾ ᱭᱟ, ᱤᱧ ᱵᱟᱵᱟ ᱢᱮᱱᱮᱜᱼᱟ, ᱦᱳᱭ, ᱦᱮᱸ᱾ ᱦᱚᱸ᱾ ᱭᱟ, ᱱᱚᱜᱼᱚᱭ ᱫᱚᱛᱚ ᱢᱮᱱᱟᱜ ᱛᱤᱧ ᱜᱮ ᱫᱚ, ᱟᱨ ᱚᱠᱟᱛᱮ ᱚᱱᱠᱟ ᱫᱚᱧ ᱪᱟᱞᱟᱜ ᱠᱟᱱ ᱛᱮ, ᱚᱱᱟ ᱠᱷᱟᱹᱛᱤᱨ ᱫᱚᱛᱚ ᱜᱮ ᱵᱟᱭ ᱠᱤᱨᱤᱧ ᱦᱚᱪᱚᱣᱟᱹᱧᱟ᱾ ᱚᱦᱚ, ᱚᱱᱠᱟ ᱠᱟᱛᱷᱟ ᱛᱚ᱾ ᱦᱳᱭ᱾ ᱟᱯᱮ ᱧᱮᱞ ᱛᱤᱧ ᱴᱷᱤᱠᱟᱹᱭᱮᱜᱼᱟ, ᱭᱟ, ᱤᱧ ᱜᱮ ᱡᱟᱹᱥᱛᱤᱧ ᱠᱷᱚᱨᱪᱚᱭᱮᱜᱼᱟ᱾ ᱤᱧ ᱠᱟᱹᱴᱤᱡ ᱠᱷᱚᱨᱪᱚ ᱠᱟᱛᱮᱧ ᱠᱚᱱᱴᱨᱳᱞ ᱧᱚᱜᱟᱭᱟ᱾ ᱟᱪᱪᱷᱟ᱾ ᱪᱟ ᱵᱟ᱾ ᱟᱹᱰᱤ ᱡᱳᱨᱮ ᱥᱤᱵᱤᱞ ᱠᱟᱱ ᱫᱚ, ᱢᱟᱱᱮ ᱡᱟᱦᱟᱸ ᱛᱤᱥ ᱨᱮ ᱪᱟ ᱧᱩ, ᱟᱹᱰᱤ ᱡᱳᱨ ᱥᱤᱵᱤᱞ ᱠᱟᱱᱟ᱾ ᱟᱨ ᱟᱞᱮ ᱠᱚ ᱪᱟ ᱢᱟ ᱵᱟᱞᱮ ᱧᱩ ᱵᱟᱲᱟᱭᱟ ᱥᱮ ᱟᱞᱮ᱾ ᱦᱮᱸᱛᱮ ᱜᱚ, ᱟᱢᱟᱧ ᱞᱟᱹᱭᱟᱫ ᱢᱮ ᱛᱟᱦᱮᱸᱫ ᱟᱨᱟᱜ ᱪᱟ ᱵᱮᱱᱟᱣ ᱢᱮ, ᱚᱢᱩᱞ ᱚᱠᱟᱨᱮᱢ ᱧᱟᱢ ᱠᱮᱜᱼᱟ? ᱟᱢ ᱴᱷᱮᱱ ᱜᱮᱛᱚᱧ ᱥᱮᱬᱟ ᱟᱠᱟᱫ, ᱚᱢᱩᱞ ᱢᱟ ᱵᱟᱹᱧ ᱧᱟᱢ ᱞᱮᱫ, ᱯᱟᱣᱰᱟᱨᱤᱧ ᱢᱮᱥᱟ ᱟᱠᱟᱫᱼᱟ᱾ ᱦᱮᱸᱛᱮ ᱦᱮᱢ ᱫᱚ, ᱢᱟᱱᱮ ᱯᱟᱣᱰᱟᱨ ᱪᱟᱢ ᱧᱩ ᱦᱚᱪᱚᱧ ᱠᱟᱱᱟ? ᱟᱫᱚ ᱪᱮᱫ ᱮᱢ ᱵᱷᱟᱹᱵᱤᱭᱮᱜᱼᱟ, ᱟᱢ ᱜᱮ ᱠᱩᱧᱡᱩᱥᱤᱭᱟ? ᱟᱢ ᱡᱩᱫᱤ 5 ᱢᱟᱦᱟ ᱨᱮᱱᱟᱜ ᱟᱹᱲᱩ ᱪᱚᱯᱮᱢ ᱡᱚᱢ ᱦᱚᱪᱚᱧᱟ, ᱤᱧ ᱫᱚ ᱪᱮᱫ ᱯᱟᱣᱰᱟᱨ ᱪᱟ ᱵᱟᱹᱧ ᱧᱩ ᱦᱚᱪᱚ ᱢᱮᱭᱟ? ᱭᱟ, ᱤᱧ ᱯᱟᱨᱮᱧ ᱦᱩᱭᱩᱜ ᱠᱟᱱᱟ ᱠᱩᱧᱡᱩᱥ ᱱᱚᱢᱵᱚᱨ 1᱾